ᱢᱚᱭᱩᱨᱵᱷᱚᱸᱡᱽ ᱥᱴᱮᱴ ᱫᱟᱹᱵᱤ ᱠᱟᱛᱮ ᱢᱟᱥᱟ ᱟᱨᱢᱤ ᱥᱴᱮᱴ ᱯᱨᱮᱥᱤᱰᱮᱱᱴ ᱥᱩᱠᱞᱟᱞ ᱢᱟᱨᱰᱤ ᱟᱹᱭᱩᱨᱟᱛᱮ ᱵᱟᱨᱤᱯᱚᱫᱟ ᱠᱷᱚᱱ ᱫᱤᱞᱞᱤ ᱯᱚᱫᱚᱭᱟᱛᱨᱟ 47 ᱫᱤᱱ ᱨᱮ ᱫᱤᱞᱞᱤ ᱥᱮᱴᱮᱨ ᱠᱟᱛᱮ 53 ᱫᱤᱱ ᱨᱮ ᱫᱤᱞᱞᱤ ᱨᱟᱥᱴᱨᱚᱯᱚᱛᱤ ᱵᱷᱚᱵᱚᱱ ᱨᱮ ᱢᱚᱦᱟᱢᱚᱦᱤ ᱨᱟᱥᱴᱨᱚᱯᱚᱛᱤ ᱟᱭᱳ ᱫᱨᱚᱯᱚᱫᱤ ᱢᱩᱨᱢᱩ ᱥᱟᱶ ᱧᱟᱯᱟᱢ ᱠᱟᱛᱮ ᱢᱚᱭᱩᱨᱵᱷᱚᱸᱡᱽ ᱯᱚᱱᱚᱛ ᱧᱟᱢ ᱞᱟᱹᱜᱤᱫ ᱫᱟᱹᱵᱤ ᱥᱟᱠᱟᱢ ᱠᱚ ᱪᱟᱞ ᱥᱟᱹᱨᱤ ᱟᱠᱟᱫᱮᱭᱟ᱾ ᱥᱟᱱᱟᱢ ᱢᱚᱭᱩᱨᱵᱷᱚᱸᱡᱽ ᱦᱚᱲ ᱠᱚ ᱡᱩᱫᱤ ᱠᱚ ᱡᱩᱢᱤᱫᱚᱜᱼᱟ, ᱛᱚᱵᱮᱭᱮᱱᱟ ᱢᱚᱭᱩᱨᱵᱷᱚᱸᱡᱽ ᱯᱚᱱᱚᱛ ᱧᱟᱢᱚᱜᱼᱟ ᱢᱮᱱᱛᱮ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱠᱤᱱ ᱞᱟᱹᱭ ᱥᱚᱫᱚᱨ ᱟᱠᱟᱫᱼᱟ᱾ ᱥᱟᱱᱟᱢ ᱠᱚᱜᱮ ᱡᱚᱦᱟᱨ᱾ ᱟᱹᱞᱤᱧ ᱥᱩᱠᱞᱟᱞ ᱢᱟᱨᱟᱱᱰᱤ, ᱢᱟᱥᱟ ᱟᱨᱢᱤ ᱥᱴᱮᱴ ᱯᱨᱮᱥᱤᱰᱮᱱᱴ᱾ ᱛᱮᱦᱮᱧ ᱡᱟᱦᱟᱸ ᱵᱟᱨᱤᱯᱚᱫᱟ ᱠᱷᱚᱱᱟᱜ ᱨᱟᱥᱴᱨᱚᱯᱚᱛᱤ ᱵᱷᱚᱵᱚᱱ ᱱᱟᱦᱟᱜ ᱫᱤᱞᱞᱤ ᱛᱟᱲᱟᱢ ᱛᱮᱞᱮ ᱦᱮᱡ ᱟᱠᱟᱱᱟ᱾ ᱟᱨ ᱚᱱᱟ ᱫᱚ ᱱᱟᱦᱟᱜ ᱢᱚᱭᱩᱨᱵᱷᱚᱸᱡᱽ ᱯᱚᱱᱚᱛ ᱫᱟᱹᱵᱤ ᱤᱫᱤ ᱠᱟᱛᱮ ᱞᱮ ᱦᱮᱡ ᱞᱮᱱᱟ᱾ ᱚᱱᱟ 47 ᱫᱤᱱ ᱨᱮ ᱱᱚᱰᱮ ᱫᱤᱞᱞᱤ ᱞᱮ ᱥᱮᱴᱮᱨ ᱮᱱᱟ᱾ 47 ᱫᱤᱱ ᱯᱚᱨᱮ ᱛᱮᱦᱮᱧ ᱱᱟᱦᱟᱜ ᱫᱚ 53 ᱫᱤᱱ ᱦᱩᱭ ᱟᱠᱟᱱᱟ ᱢᱚᱭᱩᱨᱵᱷᱚᱸᱡᱽ ᱨᱮᱱᱟᱜ ᱢᱟᱨᱟᱝ ᱞᱟᱹᱲᱦᱟᱹᱭ᱾ ᱟᱨ 53 ᱫᱤᱱ ᱨᱮ ᱛᱮᱦᱮᱧ ᱫᱚ ᱯᱷᱟᱭᱱᱮᱞᱤ ᱟᱵᱚ ᱨᱟᱥᱴᱨᱚᱯᱚᱛᱤ ᱟᱭᱳ ᱱᱟᱦᱟᱜ ᱞᱮ ᱧᱟᱯᱟᱢ ᱟᱠᱟᱫᱮᱭᱟ᱾ ᱛᱚ ᱵᱚᱭᱦᱟ ᱠᱚ, ᱚᱱᱟ ᱧᱟᱯᱟᱢ ᱠᱟᱛᱮ ᱟᱵᱚᱣᱟᱜ ᱡᱟᱦᱟᱸ ᱢᱚᱭᱩᱨᱵᱷᱚᱸᱡᱽ ᱨᱟᱡᱽᱡᱚ ᱧᱟᱢ ᱨᱮᱱᱟᱜ, ᱚᱱᱟ ᱟᱵᱚ ᱢᱚᱭᱩᱨᱵᱷᱚᱸᱡᱽ ᱵᱟᱹᱥᱤᱭᱟᱜ ᱡᱟᱦᱟᱸ ᱫᱟᱹᱵᱤ ᱛᱟᱵᱚᱱ, ᱫᱟᱹᱵᱤ ᱥᱟᱠᱟᱢ ᱞᱮ ᱪᱟᱞ ᱥᱟᱹᱨᱤ ᱠᱟᱣᱫᱮᱭᱟ᱾ ᱛᱚ ᱵᱚᱭᱦᱟ ᱠᱚ, ᱧᱟᱯᱟᱢ ᱠᱟᱛᱮ ᱟᱹᱠᱤᱱ ᱥᱟᱞᱟᱜ ᱢᱤᱫᱴᱟᱝ ᱠᱟᱛᱷᱟ ᱠᱤᱱ ᱢᱮᱛᱟᱜ ᱞᱮᱭᱟ, ᱩᱱᱠᱤᱱ ᱫᱤᱥ ᱦᱩᱫᱤᱥ ᱠᱤᱱ ᱢᱮᱛᱟᱜ ᱞᱮᱭᱟ ᱡᱮ ᱢᱚᱭᱩᱨᱵᱷᱚᱸᱡᱽ ᱦᱚᱲ ᱟᱵᱚ ᱤᱱᱟᱹᱜ ᱵᱚᱱ ᱴᱚᱨᱪᱚᱨ ᱦᱚᱪᱚᱜ ᱠᱟᱱ ᱨᱮᱦᱚᱸ ᱟᱵᱚ ᱵᱟᱝ ᱦᱟᱹᱥᱩᱭᱮᱫ ᱵᱚᱱᱟ, ᱵᱟᱵᱚᱱ ᱞᱚᱞᱚᱜ ᱠᱟᱱᱟ᱾ ᱟᱹᱠᱤᱱ ᱦᱚᱸ ᱟᱹᱰᱤ ᱫᱷᱟᱣ ᱟᱵᱚᱨᱮᱱ ᱦᱚᱲ ᱠᱤᱱ ᱢᱮᱱ ᱠᱟᱜ ᱠᱚᱣᱟ᱾ ᱛᱚ ᱤᱧ ᱡᱚᱠᱷᱚᱡ ᱠᱤᱪᱷᱤ ᱡᱟᱭᱜᱟ ᱨᱮ ᱟᱵᱚᱨᱮᱱ ᱦᱚᱲ ᱵᱟᱵᱚᱱ ᱥᱚᱦᱚᱡᱳᱜᱽ ᱠᱟᱜ ᱠᱤᱱᱟ, ᱟᱹᱠᱤᱱ ᱚᱱᱟ ᱠᱤᱱ ᱢᱮᱱᱮᱜᱼᱟ᱾ ᱛᱚ ᱱᱤᱛᱚᱜ ᱡᱟᱦᱳᱠ ᱠᱤᱱ ᱨᱟᱥᱴᱨᱚᱯᱚᱛᱤ ᱠᱟᱱᱟ, ᱡᱷᱚᱛᱚ ᱦᱚᱲ ᱟᱵᱚᱣᱟᱜ ᱟᱸᱥ ᱢᱮᱱᱟᱜᱼᱟ᱾ ᱚᱱᱟᱛᱮ ᱟᱵᱚ ᱩᱱᱠᱤᱱ ᱠᱤᱱ ᱢᱮᱛᱟ ᱞᱮ ᱠᱟᱱᱟ, ᱫᱤᱥ ᱦᱩᱫᱤᱥ ᱠᱤᱱ ᱮᱢᱟ ᱞᱮ ᱠᱟᱱᱟ, ᱡᱩᱫᱤ ᱥᱟᱱᱟᱢ ᱢᱚᱭᱩᱨᱵᱷᱚᱸᱡᱽ ᱨᱮᱱ ᱦᱚᱲ ᱫᱚᱲᱚ ᱢᱚᱛᱚ ᱱᱤᱨᱵᱤᱥᱮᱥ ᱨᱮᱵᱚᱱ ᱢᱤᱫᱚᱜᱼᱟ, ᱡᱩᱢᱤᱫᱚᱜᱼᱟ ᱵᱚᱱ, ᱛᱟᱦᱚᱞᱮ ᱠᱷᱟᱱ ᱢᱚᱭᱩᱨᱵᱷᱚᱸᱡᱽ ᱯᱚᱱᱚᱛ ᱱᱤᱦᱟᱹᱛ ᱵᱚᱱ ᱧᱟᱢ ᱨᱩᱣᱟᱹᱲᱟ᱾ ᱟᱹᱠᱤᱱᱟᱜ ᱢᱚᱪᱟ ᱠᱷᱚᱱᱟᱜ ᱚᱱᱟ ᱟᱸᱡᱚᱢᱮᱱᱟ, ᱡᱩᱫᱤ ᱟᱵᱚ ᱡᱟᱦᱟᱸᱭ ᱜᱮ ᱡᱟᱦᱟᱸᱭ ᱥᱚᱝᱜᱚᱴᱷᱚᱱ ᱨᱮ ᱛᱟᱦᱮᱸᱭᱮᱱᱟᱭ, ᱡᱟᱦᱟᱸᱭ ᱜᱮ ᱡᱟᱦᱟᱸ ᱯᱟᱨᱴᱤ ᱨᱮ ᱛᱟᱦᱮᱸᱭᱮᱱᱟᱭ, ᱡᱟᱦᱟᱸᱭ ᱜᱮ ᱡᱟᱦᱟᱸ ᱫᱚᱞ ᱨᱮ ᱛᱟᱦᱮᱸᱭᱮᱱᱟᱭ, ᱟᱵᱚ ᱡᱩᱫᱤ ᱟᱹᱛᱩ ᱫᱤᱥᱚᱢ ᱵᱟᱡᱟᱨ ᱴᱚᱞᱟ ᱡᱚᱛᱚ ᱦᱚᱲ, ᱡᱚᱛᱚ ᱯᱟᱨᱴᱤ ᱨᱮᱱ, ᱡᱚᱛᱚ ᱜᱟᱶᱛᱟ ᱨᱮᱱ ᱡᱩᱫᱤ ᱥᱟᱱᱟᱢ ᱦᱚᱲ ᱟᱵᱚ ᱵᱚᱱ ᱡᱩᱢᱤᱫᱚᱜᱼᱟ, ᱛᱟᱦᱚᱞᱮ ᱢᱚᱭᱩᱨᱵᱷᱚᱸᱡᱽ ᱯᱚᱱᱚᱛ ᱱᱤᱦᱟᱹᱛᱤ ᱵᱚᱱ ᱧᱟᱢ ᱨᱩᱣᱟᱹᱲᱟ ᱢᱮᱱᱛᱮ ᱠᱤᱱ ᱞᱟᱹᱭᱟᱫ ᱞᱮᱭᱟ᱾ ᱟᱨ ᱟᱵᱚᱨᱮᱱ ᱡᱟᱦᱟᱸ ᱜᱩᱸᱰᱩᱨᱤᱭᱟᱹ ᱨᱮ ᱥᱚᱦᱤᱫ ᱟᱠᱟᱱ ᱵᱤᱨ ᱠᱚᱣᱟᱜ ᱠᱩᱠᱢᱩ ᱦᱚᱸ ᱯᱩᱨᱚᱱᱚᱜᱼᱟ᱾ ᱚᱱᱟ ᱥᱟᱶᱛᱮ ᱵᱷᱚᱸᱡᱽ ᱵᱤᱨ ᱥᱩᱱᱟᱨᱟᱢ ᱥᱚᱨᱮᱱ ᱛᱤᱠᱤᱱᱟᱜ ᱡᱟᱦᱟᱸ ᱠᱩᱠᱢᱩ ᱛᱟᱦᱮᱸ ᱠᱟᱱᱟ, ᱩᱱᱠᱤᱱᱟᱜ ᱟᱥᱟ ᱦᱚᱸ ᱯᱩᱨᱚᱱᱚᱜᱼᱟ᱾ ᱚᱱᱟ ᱞᱟᱹᱜᱤᱫ ᱥᱟᱱᱟᱢ ᱢᱚᱭᱩᱨᱵᱷᱚᱸᱡᱽ ᱨᱮᱱ ᱟᱵᱚᱨᱮᱱ ᱥᱟᱱᱟᱢ ᱟᱹᱫᱤᱵᱟᱹᱥᱤ ᱥᱟᱱᱛᱟᱲ ᱠᱚ ᱡᱩᱢᱤᱫ ᱦᱩᱭ ᱟᱵᱚᱱᱟ᱾ ᱟᱵᱚ ᱡᱩᱫᱤ ᱵᱚᱱ ᱡᱩᱢᱤᱫᱚᱜᱼᱟ, ᱡᱟᱦᱟᱸᱭ ᱡᱟᱦᱟᱸ ᱫᱚᱞ ᱨᱮ ᱵᱚᱱ ᱛᱟᱦᱮᱱ, ᱱᱤᱦᱟᱹᱛᱤ ᱢᱚᱭᱩᱨᱵᱷᱚᱸᱡᱽ ᱯᱚᱱᱚᱛ ᱵᱚᱱ ᱧᱟᱢ ᱨᱩᱣᱟᱹᱲᱟ᱾ ᱚᱱᱟᱛᱮ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ, ᱢᱟᱹᱡᱷᱤ, ᱜᱚᱰᱮᱛ ᱟᱨ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱟᱨ ᱯᱟᱨᱜᱟᱱᱟ ᱵᱟᱵᱟ ᱠᱚ ᱟᱨ ᱡᱟᱦᱟᱸ ᱛᱤᱱᱟᱹᱜ ᱯᱟᱹᱴᱷᱩᱣᱟᱹ ᱜᱤᱫᱽᱨᱟᱹ ᱠᱚ, ᱪᱟᱹᱠᱨᱤᱭᱟᱹ ᱵᱟᱹᱠᱨᱤᱭᱟᱹ ᱦᱚᱲ ᱠᱚ ᱛᱟᱵᱚᱱᱤᱧ ᱱᱮᱦᱚᱨ ᱯᱮᱭᱟ, ᱵᱩᱫᱽᱫᱷᱤᱡᱤᱵᱤ ᱠᱚᱧ ᱱᱮᱦᱚᱨ ᱯᱮᱭᱟ, ᱥᱟᱱᱟᱢ ᱦᱚᱲ ᱵᱚᱱ ᱡᱩᱢᱤᱫ ᱞᱮᱱᱠᱷᱟᱱ ᱱᱤᱦᱟᱹᱛᱤ ᱟᱵᱚᱣᱟᱜ ᱢᱚᱭᱩᱨᱵᱷᱚᱸᱡᱽ ᱥᱴᱮᱴ ᱦᱩᱭ ᱫᱟᱲᱮᱭᱟᱜᱼᱟ ᱢᱮᱱᱛᱮ ᱟᱵᱚᱭᱤᱡ ᱨᱟᱥᱴᱨᱚᱯᱚᱛᱤ ᱟᱭᱳ ᱛᱟᱹᱠᱤᱱ ᱠᱤᱱ ᱞᱟᱹᱭ ᱥᱚᱫᱚᱨ ᱟᱠᱟᱫᱼᱟ᱾ ᱚᱱᱟᱛᱮ ᱟᱵᱚᱣᱟᱜ ᱢᱤᱫᱴᱟᱝ ᱜᱮ ᱠᱟᱹᱢᱤ, ᱟᱵᱚ ᱥᱟᱱᱟᱢ ᱢᱚᱭᱩᱨᱵᱷᱚᱸᱡᱽ ᱦᱚᱲ ᱡᱩᱫᱤ ᱵᱚᱱ ᱡᱩᱢᱤᱫᱚᱜᱼᱟ, ᱜᱟᱶᱛᱟ ᱠᱷᱚᱱᱟᱜ ᱪᱮᱛᱟᱱ ᱨᱮ ᱦᱮᱡ ᱠᱟᱛᱮ, ᱪᱮᱛᱟᱱ ᱛᱮ ᱜᱟᱶᱛᱟ ᱠᱷᱚᱱᱟᱜ ᱚᱰᱚᱠ ᱠᱟᱛᱮ ᱟᱵᱚ ᱡᱩᱫᱤ ᱢᱤᱫᱴᱟᱝ ᱢᱚᱱᱮ ᱛᱮᱵᱚᱱ ᱩᱭᱦᱟᱹᱨᱟ, ᱢᱤᱫᱴᱷᱮᱱ ᱦᱩᱭ ᱟᱵᱚᱱᱟ, ᱡᱩᱢᱤᱫ ᱦᱩᱭᱩᱜᱼᱟ ᱛᱟᱵᱚᱱ, ᱛᱟᱦᱚᱞᱮ ᱢᱚᱭᱩᱨᱵᱷᱚᱸᱡᱽ ᱯᱚᱱᱚᱛ ᱱᱤᱦᱟᱹᱛ ᱜᱮᱵᱚᱱ ᱧᱟᱢᱟ᱾ ᱚᱱᱟᱛᱮ ᱟᱞᱮ ᱫᱚ ᱱᱟᱦᱟᱜ ᱢᱟᱥᱟ ᱨᱤᱱ ᱠᱟᱱᱟ ᱞᱮ ᱢᱮᱱᱛᱮ ᱟᱞᱚᱯᱮ ᱵᱷᱟᱹᱵᱤᱭᱟ᱾ ᱱᱤᱛᱚᱜ ᱫᱚ ᱥᱟᱱᱟᱢ ᱢᱚᱭᱩᱨᱵᱷᱚᱸᱡᱽ ᱨᱤᱱ ᱠᱟᱱᱟ ᱵᱚᱱ᱾ ᱜᱟᱶᱛᱟ ᱠᱷᱚᱱᱟᱜ ᱚᱰᱚᱠ ᱠᱟᱛᱮ ᱵᱚᱱ ᱩᱭᱦᱟᱹᱨᱟ, ᱜᱟᱶᱛᱟ ᱠᱷᱚᱱᱟᱜ ᱚᱰᱚᱠ ᱠᱟᱛᱮ ᱵᱚᱱ ᱪᱤᱱᱛᱟᱹᱭᱟ, ᱡᱩᱢᱤᱫᱚᱜᱼᱟ ᱵᱚᱱ᱾ ᱚᱱᱟᱜᱮ ᱟᱭᱳ ᱛᱟᱹᱠᱤᱱ ᱠᱤᱱ ᱞᱟᱹᱭ ᱟᱠᱟᱫ ᱞᱮᱭᱟ᱾ ᱟᱨ ᱱᱤᱛᱚᱜ ᱫᱚ ᱱᱟᱦᱟᱜ ᱡᱟᱦᱟᱸ ᱛᱤᱱᱟᱹᱜ ᱦᱚᱲ ᱯᱮ ᱟᱹᱛᱩ ᱫᱤᱥᱚᱢ ᱨᱮ ᱦᱚᱲ ᱯᱮ ᱪᱤᱨᱜᱟᱹᱞᱮᱫ ᱠᱚ ᱛᱟᱵᱚᱱᱟ ᱟᱨ ᱪᱤᱨᱜᱟᱹᱞᱮᱫ ᱠᱚᱣᱟ ᱯᱮ, ᱥᱤᱠᱷᱱᱟᱹᱛᱮᱫ ᱠᱚᱣᱟ ᱯᱮ ᱟᱨ ᱵᱟᱝᱢᱟ ᱯᱮ ᱮᱵᱷᱮᱱᱮᱫ ᱠᱚᱣᱟ, ᱥᱟᱱᱟᱢ ᱥᱟᱶᱛᱟ ᱥᱩᱥᱟᱹᱨᱤᱭᱟᱹ, ᱥᱟᱱᱟᱢ ᱢᱟᱹᱡᱷᱤ ᱵᱟᱵᱟ, ᱟᱯᱮ ᱡᱟᱦᱟᱸᱭ ᱵᱚᱸᱜᱟ ᱵᱩᱨᱩ ᱫᱟᱨᱟᱭ ᱛᱮ ᱢᱤᱫᱴᱟᱝ ᱥᱟᱢᱟᱡᱤᱠ ᱵᱤᱯᱞᱚᱵ ᱯᱮ ᱟᱨᱟᱢᱵᱚ ᱟᱠᱟᱫᱼᱟ, ᱡᱟᱦᱟᱸ ᱥᱟᱶᱛᱟ ᱨᱮᱵᱷᱩᱞᱩᱥᱚᱱ, ᱩᱱᱠᱩ ᱦᱚᱸ ᱟᱹᱰᱤ ᱟᱹᱰᱤ ᱥᱟᱨᱦᱟᱣ ᱞᱤᱧ ᱪᱟᱞ ᱟᱠᱚ ᱠᱟᱱᱟ᱾ ᱟᱯᱮ ᱠᱚᱣᱟᱜ ᱠᱩᱨᱩᱢᱩᱴᱩ ᱱᱤᱛᱚᱜ ᱟᱹᱛᱩ ᱟᱹᱛᱩ ᱨᱮ ᱪᱟᱹᱞᱩᱜ ᱢᱟ, ᱱᱚᱣᱟ ᱥᱟᱢᱟᱡᱤᱠ ᱨᱮᱵᱷᱩᱞᱩᱥᱚᱱ ᱛᱮ ᱟᱵᱚᱣᱟᱜ ᱢᱚᱭᱩᱨᱵᱷᱚᱸᱡᱽ ᱯᱚᱱᱚᱛ ᱵᱚᱱ ᱧᱟᱢ ᱨᱩᱣᱟᱹᱲ ᱜᱮᱭᱟ᱾ ᱛᱚ ᱵᱚᱭᱦᱟ ᱠᱚ, ᱚᱱᱟᱜᱮ ᱟᱯᱮ ᱠᱚᱣᱟᱜ ᱜᱚᱲᱚ ᱥᱚᱯᱚᱦᱚᱫ ᱞᱮᱛᱟᱲ ᱛᱟᱦᱮᱱ ᱢᱟ, ᱢᱚᱭᱩᱨᱵᱷᱚᱸᱡᱽ ᱯᱚᱱᱚᱛ ᱞᱟᱹᱜᱤᱫ ᱥᱟᱱᱟᱢ ᱵᱚᱱ ᱡᱩᱢᱤᱫᱚᱜ ᱢᱟ᱾ ᱱᱤᱛᱚᱜ ᱟᱵᱚ ᱵᱟᱠᱷᱨᱟ ᱢᱤᱫ ᱫᱷᱟᱣ ᱟᱵᱚ ᱵᱚᱱ ᱩᱭᱦᱟᱹᱨ ᱞᱮᱜᱮ, ᱚᱱᱟ ᱠᱷᱟᱹᱛᱤᱨ ᱥᱟᱱᱟᱢ ᱵᱚᱱ ᱡᱩᱢᱤᱫᱚᱜ ᱢᱟ, ᱚᱱᱟᱜᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ᱾ ᱢᱟ ᱛᱚᱵᱮ ᱱᱚᱣᱟ ᱫᱤᱞᱞᱤ ᱠᱷᱚᱱᱟᱜ, ᱨᱟᱥᱴᱨᱚᱯᱚᱛᱤ ᱵᱷᱚᱵᱚᱱ ᱠᱷᱚᱱᱟᱜ ᱟᱹᱞᱤᱧ ᱱᱚᱰᱮᱱᱟᱜ ᱟᱹᱞᱤᱧᱟᱜ ᱨᱚᱲ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾